ᱦᱮᱞᱳ, ᱚᱠᱚᱭ ᱚᱠᱚᱭ ᱵᱟᱯᱞᱟ ᱨᱮ ᱛᱩᱢᱫᱟᱜ ᱴᱟᱢᱟᱠ ᱵᱷᱟᱲᱟ ᱥᱟᱱᱟᱭᱮᱫ ᱯᱮᱭᱟ, ᱱᱩᱭ ᱥᱟᱶ ᱠᱚᱱᱴᱟᱠᱴ ᱯᱮ᱾ ᱛᱩᱢᱫᱟᱜ ᱵᱚᱫᱚᱞ ᱛᱮ ᱱᱩᱭ ᱯᱟᱪᱷᱟ ᱮᱢᱟ ᱯᱮᱭᱟ᱾ ᱜᱤᱫᱽᱨᱟᱹ ᱠᱷᱟᱱ ᱫᱚ ᱢᱟᱱᱟ ᱜᱟᱱ ᱠᱚᱜᱼᱟ᱾ ᱱᱩᱭ ᱥᱟᱞᱟ ᱦᱚᱯᱚᱱ ᱵᱟ ᱦᱟᱲᱟᱢ ᱦᱟᱹᱲᱩ ᱠᱩᱛᱩᱠᱟᱨᱮ ᱱᱚᱣᱟ ᱵᱚᱭᱮᱥ ᱨᱮ ᱱᱩᱭ ᱤᱧ ᱪᱮᱫᱟᱜ? ᱚᱠᱚᱭ ᱵᱟᱝ ᱠᱚ ᱟᱥᱟ ᱠᱟᱫᱟ ᱱᱩᱭ ᱱᱚᱝᱠᱟᱭ ᱢᱮᱱᱛᱮ᱾ ᱟᱨᱮ ᱦᱚᱯᱚᱱ ᱵᱟ, ᱩᱱᱟᱹᱜ ᱵᱚᱭᱮᱥ ᱦᱩᱭᱮᱱ ᱛᱟᱢᱟ, ᱩᱱᱫᱤᱱ ᱫᱚ ᱱᱚᱣᱟ ᱴᱮᱞᱮᱱᱴ ᱚᱠᱟᱨᱮ ᱛᱟᱦᱮᱸ ᱠᱟᱱ ᱛᱟᱢᱟ? ᱟᱨ ᱡᱟ ᱴᱮᱞᱮᱱᱴ ᱛᱟᱢ, ᱚᱱᱟ ᱫᱚ ᱜᱟᱡᱟᱲ ᱨᱮᱜᱮ ᱢᱮᱱᱟᱜᱼᱟ, ᱵᱟᱡᱟᱨ ᱨᱮᱫᱚ ᱵᱟᱝ᱾ ᱦᱟᱯ ᱯᱮᱱᱴ ᱢᱤᱫᱴᱟᱝ, ᱚᱱᱟ ᱡᱟᱸᱜᱮ ᱵᱮᱱᱟᱣ ᱠᱟᱛᱮ ᱯᱮᱸᱫᱟ ᱪᱟᱯᱲᱟ ᱪᱟᱯᱲᱟ ᱛᱮ ᱡᱟᱢ ᱮᱱᱮᱡᱮᱜᱼᱟ, ᱦᱚᱲ ᱠᱚ ᱧᱮᱞ ᱠᱟᱛᱮ ᱦᱟᱨᱴ ᱮᱴᱟᱠ ᱦᱩᱭ ᱟᱠᱚᱣᱟ᱾ ᱟᱨ ᱦᱚᱯᱚᱱ ᱵᱟ, ᱯᱮᱸᱫᱟ ᱧᱮᱞ ᱠᱟᱛᱮᱢ ᱪᱟᱯᱲᱟᱜ ᱛᱟᱢᱟ, ᱡᱟ ᱡᱮᱞ ᱢᱮᱱᱟᱜ ᱛᱟᱢᱟ, ᱚᱱᱟ ᱦᱚᱸ ᱪᱚᱯᱚᱫ ᱥᱚᱲᱟᱜ ᱛᱟᱢᱟ᱾ ᱧᱮᱞᱟᱢ, ᱦᱟᱱᱦᱟᱨ ᱢᱮ ᱵᱟᱭ ᱴᱷᱟᱹᱣᱠᱟᱹ ᱫᱟᱲᱮᱭᱟᱢᱟᱭ᱾ ᱤᱧ ᱫᱚ ᱦᱚᱲ ᱠᱩᱲᱤ ᱵᱚᱥ, ᱦᱩᱲᱩ ᱛᱤᱠᱤ ᱦᱚᱸᱧ ᱵᱟᱲᱟᱭᱟ, ᱥᱴᱟᱭᱤᱞ ᱢᱟᱨᱟᱣ ᱦᱚᱸᱧ ᱵᱟᱲᱟᱭᱟ᱾ ᱛᱚ ᱟᱞᱮ ᱫᱚ ᱪᱮᱫ ᱞᱮ ᱪᱤᱠᱟᱹᱭᱟ? ᱟᱢ ᱛᱟᱭᱱᱚᱢ ᱞᱟᱭᱤᱱ ᱞᱮ ᱞᱟᱜᱟᱜᱼᱟ ᱟᱢ ᱯᱚᱴᱟᱜ ᱞᱟᱹᱜᱤᱫ ᱛᱮ? ᱚᱠᱚᱭ ᱫᱚ ᱵᱟᱭ ᱵᱟᱲᱟᱭᱟ ᱦᱚᱲ ᱠᱩᱲᱤ ᱫᱚ ᱦᱩᱲᱩ ᱛᱤᱠᱤ ᱠᱚ ᱵᱟᱲᱟᱭᱟ ᱥᱮ ᱵᱟᱝ, ᱥᱮ ᱥᱴᱟᱭᱤᱞ ᱢᱟᱨᱟᱣ ᱠᱚ ᱵᱟᱲᱟᱭᱟ ᱠᱚ ᱥᱮ ᱵᱟᱝ? ᱟᱢ ᱫᱚ ᱟᱨᱚ ᱦᱚᱲ ᱛᱮᱜᱮᱢ ᱞᱟᱹᱭᱫᱟ, ᱦᱚᱲ ᱫᱚ ᱚᱠᱚᱭ ᱢᱮᱛᱟᱭ ᱠᱟᱱᱟ? ᱵᱟᱝᱞᱟ ᱛᱮᱢ ᱞᱟᱹᱭ ᱠᱮᱭᱟ, ᱡᱟᱦᱟᱸᱭ ᱵᱟᱝᱞᱟ ᱵᱩᱡᱟ ᱩᱱᱠᱩ ᱠᱚ ᱵᱩᱡᱽ ᱠᱮᱭᱟ ᱡᱮ ᱟᱢ ᱫᱚ ᱦᱚᱲ ᱠᱩᱲᱤ ᱠᱟᱱᱟᱢ᱾ ᱦᱤᱱᱫᱤ ᱛᱮᱢ ᱞᱟᱹᱭ ᱠᱮᱭᱟ, ᱡᱟᱦᱟᱸᱭ ᱦᱤᱱᱫᱤ ᱠᱚ ᱵᱩᱡᱟ ᱩᱱᱠᱩ ᱠᱚ ᱵᱩᱡᱽ ᱠᱮᱭᱟ ᱟᱢ ᱦᱚᱲ ᱠᱩᱲᱤ ᱠᱟᱱᱟᱢ᱾ ᱤᱝᱞᱤᱥ ᱛᱮᱢ ᱞᱟᱹᱭ ᱠᱮᱭᱟ, ᱯᱩᱨᱟᱹ ᱫᱷᱟᱹᱨᱛᱤ ᱨᱮᱱ ᱦᱚᱲ ᱠᱚ ᱵᱩᱡᱽ ᱠᱮᱭᱟ ᱡᱮ ᱟᱢ ᱫᱚ ᱦᱚᱲ ᱠᱩᱲᱤ ᱠᱟᱱᱟᱢ᱾ ᱟᱨ ᱞᱟᱥᱴ ᱨᱮ ᱡᱟᱦᱟᱸᱭ ᱟᱢ ᱫᱚ ᱦᱩᱲᱩ ᱛᱤᱠᱤ ᱟᱨ ᱥᱴᱟᱭᱤᱞ ᱢᱟᱨᱟᱣ ᱵᱟᱲᱟᱭ ᱠᱟᱛᱮ ᱟᱹᱰᱤ ᱩᱱᱱᱚᱛᱤ ᱥᱮᱴᱮᱨ ᱠᱟᱫᱟ ᱵᱟᱝ? ᱟᱥᱚᱞᱮ ᱪᱮᱫ ᱢᱚᱱᱮ ᱠᱟᱛᱮ ᱡᱮ ᱞᱟᱹᱭ ᱠᱮᱫᱟ ᱤᱧ ᱦᱚᱸ ᱵᱟᱹᱧ ᱵᱟᱲᱟᱭᱟ᱾ ᱟᱵᱟᱨ ᱨᱤᱯᱤᱴ ᱮᱫ ᱛᱟᱢᱟᱭ ᱭᱟ᱾ ᱦᱟᱴ! ᱥᱟᱹᱜᱟᱹᱭ ᱛᱟᱞᱟᱝ᱾ ᱵᱟᱥ, ᱵᱟᱥ, ᱵᱟᱥ᱾ ᱱᱚᱣᱟ ᱧᱮᱞ ᱜᱮ ᱵᱟᱹᱠᱤ ᱛᱟᱦᱮᱸ ᱠᱟᱱᱟ᱾ ᱱᱩᱠᱤᱱ ᱜᱤᱫᱽᱨᱟᱹ ᱴᱷᱤᱠ ᱢᱚᱛᱚ ᱮᱠᱷᱚᱱ ᱛᱚᱣᱟ ᱰᱟᱴᱟ ᱟᱹᱣᱨᱤ ᱨᱟᱹᱯᱩᱫᱚᱜ ᱛᱟᱹᱠᱤᱱᱟ᱾ ᱟᱨ ᱦᱟᱹᱲᱩ ᱦᱟᱹᱲᱩ ᱨᱤᱞᱥ ᱠᱤᱱ ᱢᱮᱱᱫᱟ ᱨᱟᱥᱛᱟ ᱫᱷᱟᱨᱮ, ᱪᱮᱫ ᱮᱢ ᱞᱟᱹᱭᱟ? ᱵᱟᱹᱧ ᱵᱟᱲᱟᱭᱟ ᱱᱩᱠᱤᱱ ᱨᱮᱱ ᱜᱟᱨᱡᱮᱱ ᱪᱮᱫ ᱞᱮᱠᱟ, ᱪᱮᱫ ᱠᱚ ᱪᱤᱱᱛᱟᱹ ᱫᱚᱦᱚ ᱠᱟᱫᱟ ᱟᱹᱠᱤᱱ ᱞᱟᱹᱜᱤᱫ ᱛᱮ᱾ ᱟᱞᱮ ᱵᱟᱹᱵᱩ ᱫᱚ ᱵᱤᱥᱟᱞ ᱯᱟᱲᱦᱟᱜ ᱛᱟᱞᱮᱭᱟ᱾ ᱯᱟᱲᱦᱟᱣ ᱠᱟᱛᱮ, ᱵᱷᱟᱜᱮ ᱴᱷᱤᱠ ᱯᱟᱲᱦᱟᱣ ᱠᱟᱛᱮ, ᱟᱫᱚ ᱪᱟᱹᱠᱨᱤ ᱧᱟᱢ ᱠᱟᱛᱮ ᱵᱟᱹᱦᱩ ᱞᱮ ᱟᱹᱜᱩᱭᱟ, ᱵᱷᱟᱜᱮ ᱴᱷᱤᱠ ᱫᱮᱠᱷᱮ ᱢᱤᱫᱴᱟᱝ ᱵᱟᱹᱦᱩ ᱞᱮ ᱟᱹᱜᱩᱭᱟ᱾ ᱟᱨ ᱠᱩᱲᱤ ᱚᱲᱟᱜ, ᱠᱩᱲᱤ ᱟᱭᱳ ᱪᱮᱫ ᱞᱟᱹᱭᱫᱟ, ᱠᱩᱲᱤ ᱟᱭᱳ ᱵᱟᱵᱟ ᱫᱚ ᱪᱮᱫ ᱞᱟᱹᱭᱫᱟ? ᱟᱞᱮ ᱢᱟᱹᱭ ᱫᱚ ᱵᱤᱥᱟᱞ ᱢᱟᱱᱮ ᱵᱤᱥᱟᱞ ᱯᱟᱲᱦᱟᱜ ᱛᱟᱞᱮᱭᱟ᱾ ᱫᱤᱱ ᱦᱤᱞᱳᱜ ᱥᱠᱩᱞ ᱪᱟᱞᱟᱜᱼᱟ, ᱫᱤᱱ ᱦᱤᱞᱳᱜ ᱴᱤᱭᱩᱥᱚᱱ ᱪᱟᱞᱟᱜᱼᱟᱭ᱾ ᱟᱞᱮ ᱫᱚ ᱪᱟᱹᱠᱨᱤ ᱡᱟᱶᱟᱭ ᱪᱷᱟᱲᱟ ᱡᱟᱶᱟᱭ ᱫᱚ ᱵᱟᱞᱮ ᱡᱟᱶᱟᱭᱮᱭᱟ᱾ ᱟᱨ ᱨᱤᱭᱮᱞᱤᱴᱤ ᱨᱮ ᱡᱟ ᱦᱩᱭᱩᱜ ᱠᱟᱱᱟ, ᱵᱟᱹᱵᱩ ᱫᱚ ᱥᱠᱩᱞ ᱵᱟᱝ ᱪᱟᱞᱟᱜᱼᱟ, ᱚᱞᱨᱮᱰᱤ ᱵᱤᱮ ᱠᱚᱢᱯᱞᱤᱴ ᱥᱟᱲᱟ ᱠᱟᱫᱟᱭ, ᱠᱷᱟᱹᱞᱤ ᱥᱟᱨᱴᱤᱯᱷᱤᱠᱮᱴ ᱧᱟᱢ ᱛᱮ ᱵᱟᱹᱠᱤ ᱢᱮᱱᱟᱜᱼᱟ᱾ ᱵᱟᱹᱵᱩ ᱟᱨ ᱢᱟᱹᱭ, ᱟᱹᱵᱤᱱ ᱫᱚ ᱥᱠᱩᱞ ᱠᱚ ᱪᱟᱞᱟᱜ ᱵᱤᱱ, ᱛᱚᱣᱟ ᱰᱟᱴᱟ ᱠᱚ ᱠᱮᱴᱮᱡ ᱛᱟᱹᱵᱤᱱ, ᱟᱹᱰᱤ ᱴᱟᱭᱤᱢ ᱢᱮᱱᱟᱜᱼᱟ, ᱪᱟᱞᱟᱣ ᱨᱮᱱᱟᱜ ᱠᱳᱱᱳ ᱯᱨᱚᱭᱳᱡᱚᱱ ᱵᱟᱹᱱᱩᱜᱼᱟ᱾ ᱟᱪᱪᱷᱟ, ᱟᱹᱵᱤᱱ ᱫᱚ ᱵᱟᱹᱵᱤᱱ ᱪᱤᱱᱛᱟᱹᱭ ᱜᱮᱭᱟ, ᱡᱟᱦᱟᱸᱭ ᱟᱹᱵᱤᱱ ᱠᱷᱚᱱᱟᱜ ᱫᱤᱜᱩᱱ ᱢᱟᱨᱟᱝ ᱦᱚᱲ ᱰᱟᱺᱜᱩᱣᱟᱹ ᱛᱮᱠᱚ ᱦᱟᱲᱟᱢᱚᱜ ᱠᱟᱱᱟ, ᱟᱹᱵᱤᱱ ᱱᱚᱝᱠᱟ ᱦᱟᱹᱲᱩᱵ ᱵᱟᱲᱟ ᱠᱚ ᱧᱮᱞᱮᱫ ᱵᱤᱱᱟ ᱠᱚ, ᱩᱱᱠᱩ ᱪᱮᱫ ᱞᱮᱠᱟ ᱠᱚ ᱵᱩᱡᱷᱟᱹᱣ ᱜᱮᱭᱟ? ᱛᱤᱱᱟᱹᱜ ᱫᱷᱤᱛᱠᱟᱹᱨ ᱠᱚ ᱵᱩᱡᱷᱟᱹᱣ ᱜᱮᱭᱟ? ᱤᱧ ᱫᱚ ᱱᱚᱣᱟ ᱧᱮᱞ ᱪᱮᱫᱟᱜ ᱵᱟᱹᱧ ᱜᱚᱡ ᱞᱮᱱᱟ? ᱮᱭ ᱪᱟᱸᱫᱳ ᱵᱚᱸᱜᱟ, ᱤᱧ ᱪᱮᱫ ᱤᱧ ᱯᱟᱯ ᱞᱮᱫ ᱞᱟᱹᱭ ᱢᱮ? ᱤᱧᱟᱹᱜ ᱡᱤᱣᱤ ᱨᱮᱜᱮ ᱱᱚᱝᱠᱟᱱ ᱫᱤᱱ ᱵᱟᱝ ᱦᱤᱡᱩᱜᱼᱟ᱾ ᱤᱧ ᱪᱮᱫᱟᱜ ᱵᱟᱹᱧ ᱜᱚᱡ ᱜᱚᱫᱚᱜ ᱠᱟᱱᱟ? ᱤᱧ ᱫᱚ ᱮᱠᱷᱚᱱᱳ ᱵᱟᱧᱪᱟᱣ ᱢᱤᱱᱟᱹᱧ ᱜᱮᱭᱟ ᱪᱮᱫᱟᱜ? ᱪᱮᱫ ᱞᱮᱠᱟᱨᱤᱧ ᱞᱟᱹᱭ ᱟᱢᱟ ᱢᱟᱥᱮ? ᱠᱩᱝᱠᱤ ᱯᱟᱜᱽᱞᱤ ᱞᱮᱠᱟᱧ ᱥᱤᱵᱤᱞᱟᱢ ᱠᱟᱱᱟ᱾ ᱚᱠᱚᱭ ᱦᱚᱸ ᱯᱟᱞᱮ ᱱᱚᱝᱠᱟ ᱵᱟᱠᱚ ᱫᱩᱞᱟᱹᱲ ᱠᱚᱣᱟ᱾ ᱟᱢ ᱡᱟᱦᱟᱸ ᱞᱮᱠᱟ ᱠᱩᱥᱤ ᱨᱟᱹᱥᱠᱟᱹ ᱨᱤᱧ ᱧᱮᱞᱮᱫ ᱢᱮᱭᱟ ᱥᱮ, ᱟᱢ ᱫᱚ ᱯᱟᱞᱮᱱ ᱮᱢ ᱛᱟᱦᱮᱸ ᱫᱟᱲᱮᱭᱟᱜ ᱜᱮᱭᱟ ᱤᱧ ᱵᱮᱜᱚᱨ, ᱢᱮᱱᱠᱷᱟᱱ ᱤᱧ ᱫᱚ ᱵᱟᱝ᱾ I love you. ᱵᱟᱝ ᱜᱤᱯᱤ, ᱵᱟᱝ᱾ ᱤᱧ ᱦᱚᱸ ᱵᱟᱹᱧ ᱛᱟᱦᱮᱸ ᱫᱟᱲᱮᱭᱟᱜᱼᱟ ᱟᱢ ᱵᱮᱜᱚᱨ᱾ ᱟᱢ ᱫᱚ ᱪᱮᱫᱟᱜ ᱱᱚᱝᱠᱟᱢ ᱞᱟᱹᱭᱫᱟ? ᱤᱧ ᱫᱚ ᱱᱟᱥᱮ ᱦᱚᱸ ᱵᱟᱢ ᱯᱟᱹᱛᱭᱟᱹᱧᱟ ᱥᱮ ᱪᱮᱫ? ᱤᱧ ᱦᱚᱸ ᱟᱹᱰᱤ ᱡᱳᱨᱤᱧ ᱫᱩᱞᱟᱹᱲᱟᱢᱟ ᱜᱤᱯᱤ᱾ ᱟᱨ ᱪᱮᱫ ᱚᱞ ᱢᱮᱱᱟᱜᱼᱟ? ᱟᱫᱚ ᱛᱤᱥ ᱦᱚᱸ ᱱᱚᱝᱠᱟᱱ ᱠᱟᱛᱷᱟ ᱟᱞᱚᱢ ᱞᱟᱹᱭᱟ ᱤᱱᱥᱴᱟᱜᱨᱟᱢ ᱨᱮ᱾ ᱟᱢᱮᱢ ᱡᱟᱱᱟᱢ ᱠᱟᱱᱟ ᱤᱧ ᱞᱟᱹᱜᱤᱫ, ᱤᱧᱤᱧ ᱡᱟᱱᱟᱢ ᱠᱟᱱᱟ ᱟᱢ ᱞᱟᱹᱜᱤᱫ᱾ ᱟᱨ ᱟᱢ ᱫᱚ ᱱᱚᱣᱟ ᱡᱟᱱᱟᱢ ᱪᱮᱫᱟᱜ? ᱥᱟᱛ ᱡᱟᱱᱟᱢ ᱨᱮᱦᱚᱸ ᱵᱟᱞᱟᱝ ᱪᱟᱵᱟ ᱫᱟᱲᱮᱭᱟᱜᱼᱟ᱾ ᱦᱩᱭᱩᱜ ᱠᱟᱱᱟ ᱛᱮ ᱞᱚᱞᱤᱯᱚᱯ ᱪᱚᱯᱚᱡ ᱵᱚᱭᱮᱥ ᱨᱮ ᱠᱩᱲᱤ ᱜᱤᱫᱽᱨᱟᱹ ᱡᱩᱫᱤ ᱯᱷᱳᱱᱮᱢ ᱮᱢᱟᱭᱟ, ᱢᱳᱵᱟᱭᱤᱞ ᱮᱢ ᱮᱢᱟᱭᱟ, ᱱᱚᱣᱟ ᱫᱚ ᱦᱩᱭ ᱨᱮᱱᱟᱜ ᱜᱮ ᱠᱟᱛᱷᱟ᱾ ᱯᱮᱲᱟ ᱢᱟᱹᱭ, ᱟᱢ ᱫᱚ ᱪᱮᱫ ᱮᱢ ᱞᱟᱹᱭᱫᱟ? ᱱᱚᱣᱟ ᱫᱷᱟᱹᱨᱛᱤ ᱨᱮ ᱡᱟ ᱧᱮᱞ ᱛᱮᱱᱟᱜ ᱢᱮᱱᱟᱜᱼᱟ, ᱡᱚᱛᱚᱢ ᱧᱮᱞ ᱛᱤᱭᱳᱜ ᱠᱮᱫᱟ᱾ ᱠᱷᱟᱹᱞᱤ ᱵᱟᱹᱠᱤ ᱢᱮᱱᱟᱜᱼᱟ ᱡᱟᱶᱟᱭ ᱚᱲᱟᱜ, ᱛᱟᱭ ᱛᱚ? ᱚᱠᱚᱭ ᱠᱚ ᱞᱟᱹᱭᱟ ᱱᱩᱭ ᱠᱩᱲᱤ ᱠᱚᱲᱟ ᱯᱚᱴᱟᱣ ᱠᱟᱱᱮᱭᱟ, ᱱᱩᱭ ᱠᱩᱲᱤ ᱫᱚ ᱥᱤᱝᱜᱮᱞ ᱵᱟᱹᱱᱩᱭᱟ, ᱩᱱᱤ ᱠᱚᱲᱟ ᱪᱷᱟᱲᱟ ᱱᱩᱭ ᱠᱩᱲᱤ ᱵᱟᱭ ᱵᱟᱧᱪᱟᱜᱼᱟ ᱥᱮ ᱵᱟᱭ ᱛᱟᱦᱮᱸ ᱫᱟᱲᱮᱭᱟᱜᱼᱟ᱾ ᱤᱧ ᱫᱩᱧ ᱞᱟᱹᱭᱟ, ᱟᱜᱮ ᱯᱷᱳᱱ ᱨᱮ ᱡᱮᱯᱮ᱾ ᱱᱚᱣᱟ ᱠᱟᱛᱷᱟ ᱫᱚ ᱢᱤᱫᱴᱟᱝ ᱞᱟᱭᱤᱠ ᱜᱟᱱᱚᱜᱼᱟ ᱥᱮ ᱪᱮᱫ? ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱨᱮ ᱯᱮ ᱞᱟᱹᱭᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱚᱱᱟ ᱞᱟᱹᱜᱤᱫ ᱪᱮᱱᱮᱞ ᱥᱟᱵᱥᱠᱨᱟᱭᱤᱵ ᱯᱮ᱾ Thanks for watching.